ᱥᱤᱨᱢᱟ ᱦᱚᱭ ᱛᱮ ᱚᱴᱟᱝᱚᱜ ᱟᱢᱟᱜ ᱥᱟᱹᱲᱤ, ᱟᱸᱡᱚᱢ ᱦᱤᱡᱩᱜ ᱛᱟᱢᱟ ᱥᱟᱰᱮ ᱪᱩᱲᱤ᱾ ᱪᱤᱠᱟᱭ ᱛᱟᱹᱢᱟᱹᱧ ᱵᱤᱴᱤ ᱛᱮᱨᱟᱝ ᱵᱮᱸᱜᱮᱫ ᱢᱩᱸᱰᱩᱡ ᱞᱟᱸᱫᱟ, ᱛᱤᱨᱱᱟᱹ ᱦᱟᱢᱚᱱ ᱦᱚᱪᱚᱢ ᱠᱚᱵᱚᱡ ᱠᱮᱫ, ᱚᱱᱛᱚᱨ ᱠᱟᱯᱟᱴ ᱦᱚᱭᱮᱢ ᱛᱟᱨᱟᱲ ᱠᱮᱫ ᱛᱮ᱾ ᱡᱚᱦᱟᱨ ᱜᱮ ᱜᱟᱛᱮ ᱠᱚ, ᱱᱚᱜᱼᱚᱭ ᱵᱷᱤᱰᱤᱭᱳ ᱯᱮ ᱧᱮᱞ ᱠᱮᱫ ᱛᱟᱵᱚᱱ, ᱱᱚᱣᱟ ᱮᱞᱵᱟᱢ ᱨᱮᱱᱟᱜ ᱫᱚ ᱧᱩᱛᱩᱢ ᱫᱚ ᱦᱩᱭᱩᱜ ᱠᱟᱱᱟ ᱦᱤᱥᱤᱫ ᱢᱟ ᱦᱚᱭ ᱨᱮ᱾ ᱥᱟᱹᱨᱤᱜᱮ ᱜᱟᱛᱮ, ᱦᱤᱥᱤᱫ ᱢᱟ ᱦᱚᱭ ᱨᱮ ᱱᱚᱣᱟ ᱵᱷᱤᱰᱤᱭᱳ ᱨᱮᱱᱟᱜ ᱧᱩᱛᱩᱢ ᱫᱚ᱾ ᱱᱚᱣᱟ ᱵᱷᱤᱰᱤᱭᱳ ᱨᱮᱫᱚ ᱚᱠᱚᱭ ᱠᱚ ᱠᱟᱹᱢᱤ ᱟᱠᱟᱫᱟ ᱟᱨ ᱛᱤᱥ ᱦᱤᱡᱩᱜᱼᱟ, ᱚᱱᱟ ᱵᱟᱨᱮ ᱛᱮᱧ ᱞᱟᱹᱭ ᱟᱵᱚᱱᱟ᱾ ᱱᱚᱣᱟ ᱯᱨᱳᱢᱳ ᱵᱷᱤᱰᱤᱭᱳ ᱧᱮᱞ ᱧᱮᱞ ᱛᱮ ᱟᱯᱮᱭᱟᱜ ᱢᱳᱵᱟᱭᱤᱞ ᱨᱮᱱᱟᱜ ᱰᱟᱴᱟ ᱦᱚᱸ ᱪᱟᱵᱟᱭᱮᱱᱟ᱾ ᱟᱫᱚ ᱱᱚᱣᱟ ᱜᱮᱵᱚᱱ ᱵᱟᱲᱟᱭᱟ ᱜᱟᱛᱮ ᱠᱚ, ᱛᱤᱥ ᱦᱤᱡᱩᱜᱼᱟ ᱱᱚᱣᱟ ᱵᱷᱤᱰᱤᱭᱳ ᱦᱤᱥᱤᱫ ᱢᱟ ᱦᱚᱭ ᱨᱮ ᱱᱚᱣᱟ ᱥᱮᱨᱮᱧ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱚᱵᱮ ᱯᱮ ᱵᱟᱲᱟᱭᱟ ᱛᱤᱥ ᱦᱤᱡᱩᱜᱼᱟ ᱟᱨ ᱛᱤᱥ ᱤᱭᱟᱹ ᱨᱮ ᱚᱠᱚᱭ ᱠᱚ ᱠᱟᱹᱢᱤ ᱠᱟᱫᱟ, ᱚᱱᱟ ᱦᱚᱸᱵᱚᱱ ᱵᱟᱲᱟᱭᱟ᱾ ᱴᱷᱤᱠ ᱜᱮᱭᱟ ᱜᱟᱛᱮ ᱠᱚ, ᱥᱤᱝᱜᱟᱨ ᱫᱚᱠᱚ ᱦᱩᱭᱩᱜ ᱠᱟᱱᱟ ᱯᱮ ᱦᱚᱲ ᱠᱚ ᱥᱮᱨᱮᱧ ᱠᱟᱫᱟ, ᱡᱟᱦᱟᱸᱭ ᱫᱚ ᱨᱟᱡᱩ ᱥᱚᱨᱮᱱ, ᱥᱩᱫᱷᱤᱨ, ᱡᱟᱦᱟᱸᱭ ᱫᱚ ᱰᱟᱭᱨᱮᱠᱴᱟᱨ ᱞᱮᱠᱟ ᱛᱮᱵᱚᱱ ᱵᱟᱰᱟᱭ ᱠᱟᱫᱮ, ᱟᱨ ᱜᱩᱰᱰᱤ ᱦᱮᱢᱵᱨᱚᱢ, ᱩᱱᱠᱩ ᱠᱚ ᱥᱮᱨᱮᱧ ᱠᱟᱫᱟ ᱱᱤᱭᱟᱹ ᱦᱤᱥᱤᱫ ᱢᱟ ᱦᱚᱭ ᱨᱮ ᱥᱮᱨᱮᱧ ᱫᱚ᱾ ᱟᱨ ᱟᱨᱴᱤᱥᱴ ᱞᱮᱠᱟ ᱫᱚᱠᱤᱱ ᱠᱟᱹᱢᱤ ᱠᱟᱫᱟ, ᱥᱮ ᱦᱤᱨᱳ ᱦᱤᱨᱳᱭᱤᱱ ᱞᱮᱠᱟ ᱫᱚᱠᱚ ᱠᱟᱹᱢᱤ ᱠᱟᱫᱟ ᱥᱩᱢᱚᱱ ᱥᱴᱳᱞᱮᱱ ᱜᱩᱲᱤᱭᱟ ᱟᱨ ᱢᱚᱢᱛᱟ ᱠᱚ ᱠᱟᱹᱢᱤ ᱠᱟᱫᱟ᱾ ᱴᱷᱤᱠ ᱜᱮᱭᱟ ᱜᱟᱛᱮ ᱠᱚ, ᱥᱟᱹᱨᱤ ᱜᱮᱯᱮ ᱟᱸᱡᱚᱢ ᱠᱟᱫᱟ, ᱢᱚᱢᱛᱟ ᱟᱨ ᱥᱩᱢᱚᱱ ᱥᱴᱳᱞᱮᱱ ᱜᱩᱲᱤᱭᱟ ᱠᱚ ᱠᱟᱹᱢᱤ ᱠᱟᱫᱟ᱾ ᱟᱨ ᱱᱚᱣᱟ ᱨᱮᱱ ᱰᱟᱭᱨᱮᱠᱴᱟᱨ ᱫᱚ ᱦᱩᱭᱩᱜ ᱠᱟᱱᱟ ᱚᱡᱤᱛ ᱴᱩᱰᱩ, ᱟᱨ ᱮᱰᱤᱴ ᱠᱟᱫᱟᱭ ᱚᱡᱤᱛ ᱴᱩᱰᱩ ᱜᱮ, ᱟᱨ ᱥᱟᱶᱛᱮ ᱮᱥᱤᱥᱴᱮᱱᱴ ᱰᱟᱭᱨᱮᱠᱴᱟᱨ ᱫᱚ ᱦᱩᱭᱩᱜ ᱠᱟᱱᱟ ᱥᱩᱫᱷᱤᱨ᱾ ᱟᱨ ᱱᱚᱣᱟ ᱵᱷᱤᱰᱤᱭᱳ ᱫᱚ ᱟᱹᱰᱤ ᱩᱥᱟᱹᱨᱟ ᱜᱮ ᱦᱟᱸᱜ, ᱟᱨ 5-6 ᱫᱤᱱ ᱤᱱᱛᱮᱡᱟᱨ ᱛᱟᱵᱚᱱ ᱯᱮ, ᱟᱹᱰᱤ ᱩᱥᱟᱹᱨᱟ ᱜᱮ ᱨᱟᱡᱩ ᱥᱚᱨᱮᱱ ᱤᱭᱩᱴᱩᱵᱽ ᱪᱮᱱᱮᱞ ᱨᱮ ᱦᱤᱡᱩᱜᱼᱟ᱾ ᱟᱨ ᱵᱟᱯᱮ ᱥᱟᱵᱥᱠᱨᱟᱭᱤᱵ ᱠᱟᱜ ᱠᱷᱟᱡ ᱨᱟᱡᱩ ᱥᱚᱨᱮᱱ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ᱾ ᱰᱤᱥᱠᱨᱤᱯᱥᱚᱱ ᱨᱮ, ᱱᱤᱭᱟᱹ ᱵᱷᱤᱰᱤᱭᱳ ᱨᱮ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱚᱸᱰᱮ ᱠᱷᱚᱡ ᱯᱮ ᱥᱟᱵᱥᱠᱨᱟᱭᱤᱵ ᱫᱟᱲᱮᱭᱟᱜᱼᱟ᱾ ᱟᱨ ᱥᱟᱶᱛᱮ ᱱᱚᱣᱟ ᱥᱟᱱᱛᱟᱞᱤ ᱞᱟᱭᱤᱵᱷ 20 ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱴᱷᱤᱠ ᱜᱮᱭᱟ ᱜᱟᱛᱮ, ᱥᱟᱱᱟᱢ ᱠᱚ ᱡᱚᱦᱟᱨ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱤᱠᱟᱭ ᱛᱟᱹᱢᱟᱹᱧ ᱵᱤᱴᱤ ᱛᱮᱨᱟᱝ ᱵᱮᱸᱜᱮᱫ ᱢᱩᱞᱩᱡ ᱞᱟᱸᱫᱟ, ᱫᱤᱨᱱᱟᱹ ᱦᱟᱢᱚᱱ ᱦᱚᱪᱚᱢ ᱠᱚ ᱵᱚᱡᱽ ᱠᱮᱫ, ᱚᱱᱛᱚᱨ